ᱟᱯᱮ ᱥᱟᱱᱟᱢ ᱠᱚ ᱡᱚᱦᱟᱨ᱾ ᱤᱧ ᱪᱷᱳᱴᱩᱞᱟᱞ ᱜᱚᱢᱠᱮ, ᱟᱨ ᱟᱯᱮ ᱯᱮ ᱧᱮᱞᱟ ᱪᱷᱳᱴᱩᱞᱟᱞ ᱜᱚᱢᱠᱮ ᱤᱭᱩᱴᱤᱭᱩᱵ ᱪᱮᱱᱮᱞ᱾ ᱛᱮᱦᱮᱧ ᱫᱚ ᱵᱚ ᱪᱮᱫᱟ ᱡᱮ ᱚᱞᱪᱤᱠᱤ ᱛᱮ ᱩᱥᱟᱹᱨᱟ ᱚᱞ᱾ ᱢᱟᱹᱭ ᱥᱩᱢᱤᱛᱨᱟ ᱴᱩᱰᱩᱭ ᱠᱚᱢᱮᱱᱴ ᱟᱠᱟᱫ, ᱚᱱᱟ ᱨᱮᱭᱟᱜ ᱠᱚᱢᱮᱱᱴ ᱛᱮᱞᱟ ᱱᱚᱣᱟ ᱚᱞᱪᱤᱠᱤ ᱛᱮ ᱩᱥᱟᱹᱨᱟ ᱚᱞ᱾ ᱛᱚ ᱢᱟ ᱱᱚᱣᱟ ᱵᱷᱤᱰᱤᱭᱳ ᱨᱮ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱢᱮ, ᱟᱨ ᱵᱷᱤᱰᱤᱭᱳ ᱵᱮᱥ ᱯᱮ ᱵᱩᱡᱷᱟᱹᱣ ᱠᱷᱟᱱ ᱞᱟᱭᱤᱠ, ᱥᱮᱭᱟᱨ ᱟᱨ ᱠᱚᱢᱮᱱᱴ ᱫᱚ ᱟᱞᱚ ᱵᱚᱱ ᱦᱤᱲᱤᱧ᱾ ᱫᱮᱞᱟ ᱛᱟᱦᱚᱞᱮ ᱠᱞᱟᱥ ᱵᱚ ᱮᱛᱚᱦᱚᱵ ᱠᱟᱜ ᱞᱮᱜᱮ᱾ ᱤᱱᱟᱹ ᱢᱟᱲᱟᱝ ᱨᱮ ᱢᱤᱫ ᱵᱟᱨ ᱠᱟᱛᱷᱟ, ᱡᱮ ᱚᱞᱪᱤᱠᱤ ᱛᱮ ᱩᱥᱟᱹᱨᱟ ᱚᱞ ᱪᱮᱫ ᱞᱟᱹᱜᱤᱫ ᱛᱮ ᱢᱟᱲᱟᱝ ᱚᱠᱷᱚᱨ ᱠᱚ, ᱢᱟᱱᱮ ᱡᱟᱦᱟᱸ ᱢᱟᱨᱟᱝ ᱚᱠᱷᱚᱨ, ᱡᱟᱦᱟᱸ ᱫᱚ ᱪᱷᱟᱯᱟ ᱚᱞ ᱵᱚᱱ ᱢᱮᱛᱟᱜ ᱠᱟᱱᱟ, ᱟᱨ ᱨᱟᱱᱤᱝ ᱥᱠᱨᱤᱯᱴ ᱫᱚ ᱡᱟᱦᱟᱸ ᱫᱚ ᱛᱤ ᱛᱮᱭᱟᱜ ᱩᱥᱟᱹᱨᱟ ᱚᱞ, ᱢᱟᱱᱮ ᱪᱷᱳᱴᱳ ᱦᱟᱛᱮᱨ ᱠᱚ ᱢᱮᱛᱟᱜ ᱠᱟᱱᱟ ᱩᱥᱟᱹᱨᱟ ᱚᱞ ᱫᱚ, ᱴᱷᱤᱠ ᱜᱮᱭᱟ? ᱚᱱᱟ ᱜᱮ ᱱᱟᱥᱮ ᱞᱟᱹᱭ ᱟᱯᱮ ᱠᱟᱱᱟ᱾ ᱱᱚᱣᱟ ᱫᱚ ᱚ ᱠᱟᱱᱟ, ᱱᱚᱣᱟ ᱫᱚ ᱟ, ᱱᱚᱣᱟ ᱫᱚ ᱚᱛ ᱠᱟᱱᱟ, ᱱᱚᱣᱟ ᱫᱚ ᱚᱜ ᱠᱟᱱᱟ, ᱱᱚᱣᱟ ᱫᱚ ᱚᱝ ᱠᱟᱱᱟ, ᱱᱚᱣᱟ ᱫᱚ ᱚᱞ ᱠᱟᱱᱟ, ᱚᱞ᱾ ᱟᱪᱪᱷᱟ, ᱟ, ᱱᱚᱣᱟ ᱫᱚ ᱟᱜ, ᱱᱚᱣᱟ ᱫᱚ ᱟᱡ, ᱱᱚᱣᱟ ᱫᱚ ᱟᱢ, ᱴᱷᱤᱠ ᱜᱮᱭᱟ? ᱟᱨ ᱱᱚᱣᱟ ᱫᱚ ᱟᱣ, ᱱᱚᱣᱟ ᱫᱚ ᱤᱧ, ᱱᱚᱣᱟ ᱫᱚ ᱤᱧ, ᱱᱚᱣᱟ ᱫᱚ ᱤᱥ, ᱱᱚᱣᱟ ᱫᱚ ᱤᱦ, ᱱᱚᱣᱟ ᱫᱚ ᱤᱧ, ᱱᱚᱣᱟ ᱫᱚ ᱤᱧ, ᱟᱨ ᱱᱚᱣᱟ ᱫᱚ ᱤᱨ, ᱱᱚᱣᱟ ᱫᱚ ᱩ, ᱱᱚᱣᱟ ᱫᱚ ᱩᱡ, ᱱᱚᱣᱟ ᱫᱚ ᱩᱫ, ᱱᱚᱣᱟ ᱫᱚ ᱩᱲ, ᱱᱚᱣᱟ ᱫᱚ ᱩᱞ᱾ ᱴᱷᱤᱠ ᱜᱮᱭᱟ? ᱚᱱᱠᱟᱜᱮ ᱱᱚᱣᱟ ᱫᱚ ᱮ, ᱱᱚᱣᱟ ᱫᱚ ᱮ, ᱱᱚᱣᱟ ᱫᱚ ᱮᱲ, ᱟᱨ ᱱᱚᱣᱟ ᱫᱚ ᱮᱲ, ᱱᱚᱣᱟ ᱫᱚ ᱮᱰ, ᱱᱚᱣᱟ ᱫᱚ ᱮᱱ, ᱱᱚᱣᱟ ᱫᱚ ᱮᱲ, ᱱᱚᱣᱟ ᱫᱚ ᱳᱰ, ᱱᱚᱣᱟ ᱫᱚ ᱳᱰ᱾ ᱱᱚᱣᱟ ᱫᱚ ᱟᱣ᱾ ᱟᱨ ᱱᱚᱣᱟ ᱫᱚ ᱳᱦ᱾ ᱱᱚᱣᱟ ᱫᱚ ᱢᱩ ᱴᱩᱰᱟᱹᱜ, ᱱᱚᱣᱟ ᱫᱚ ᱜᱮ ᱴᱩᱰᱟᱹᱜ, ᱱᱚᱣᱟ ᱫᱚ ᱨᱮᱞᱟ, ᱱᱚᱣᱟ ᱫᱚ ᱴᱚᱠᱟ, ᱱᱚᱣᱟ ᱫᱚ ᱚᱛ᱾ ᱢᱤᱫᱴᱟᱝ ᱡᱤᱱᱤᱥ ᱱᱚᱰᱮ ᱫᱤᱥᱟᱹ ᱫᱚᱦᱚᱭ ᱢᱮ ᱡᱮ ᱚ ᱫᱚ ᱥᱟᱫᱷᱟᱨᱚᱱ ᱜᱮᱭᱟ, ᱚᱫ ᱦᱚᱸ ᱥᱟᱫᱷᱟᱨᱚᱱ ᱜᱮᱭᱟ᱾ ᱚ ᱫᱚ ᱪᱮᱛᱟᱱ ᱥᱮᱫ ᱫᱟᱲᱮ ᱢᱮᱱᱟᱜᱼᱟ᱾ ᱡᱮᱭᱥᱮ ᱟᱵᱚ ᱤᱝᱞᱤᱥ ᱨᱮᱵᱚᱱ ᱧᱮᱞ ᱟᱠᱟᱫᱼᱟ, ᱮ ᱨᱮᱫᱚ ᱱᱚᱝᱠᱟ ᱵᱤ ᱨᱮᱭᱟᱜ ᱪᱮᱛᱟᱱ ᱥᱮᱫ ᱫᱟᱲᱮ, ᱥᱤ ᱫᱚ ᱥᱟᱫᱷᱟᱨᱚᱱ ᱜᱮ, ᱰᱤ ᱨᱮᱭᱟᱜ ᱦᱚᱸ ᱪᱮᱛᱟᱱ ᱥᱮᱫ ᱫᱟᱲᱮ, ᱤ ᱨᱮ ᱫᱚ ᱥᱟᱫᱷᱟᱨᱚᱱ, ᱤ, ᱮᱯᱷ ᱫᱚ ᱞᱟᱛᱟᱨ ᱥᱮᱫ, ᱡᱤ, ᱟᱭ ᱫᱚ ᱚᱱᱠᱟ, ᱡᱮ ᱦᱚᱸ ᱞᱟᱛᱟᱨ ᱥᱮᱫ, ᱠᱮ ᱫᱚ ᱪᱮᱛᱟᱱ ᱥᱮᱫ ᱫᱟᱲᱮ᱾ ᱴᱷᱤᱠ, ᱦᱚᱸᱜᱼᱚ ᱱᱟ ᱠᱚ ᱫᱟᱲᱮ ᱠᱚ ᱱᱟᱥᱮᱱᱟᱜ ᱫᱷᱮᱭᱟᱱ ᱨᱮ ᱫᱚᱦᱚᱭ ᱢᱟ᱾ ᱴᱷᱤᱠ ᱜᱮᱭᱟ? ᱡᱮᱭᱥᱮ ᱟᱠ ᱨᱮᱭᱟᱜ ᱫᱚ ᱪᱮᱛᱟᱱ ᱥᱮᱫ ᱫᱟᱲᱮ, ᱟᱡ ᱨᱮᱭᱟᱜ ᱦᱚᱸ ᱪᱮᱛᱟᱱ ᱥᱮᱫ ᱫᱟᱲᱮ, ᱟᱢ ᱨᱮᱭᱟᱜ ᱫᱚ ᱞᱟᱛᱟᱨ ᱥᱮᱫ ᱫᱟᱲᱮ, ᱟᱣ ᱨᱮᱭᱟᱜ ᱫᱚ ᱪᱮᱛᱟᱱ, ᱚᱱᱠᱟᱜᱮ ᱤᱱ ᱨᱮᱭᱟᱜ ᱦᱚᱸ ᱞᱟᱛᱟᱨ ᱥᱮᱫ ᱫᱟᱲᱮ, ᱤᱥ ᱨᱮᱫᱚ ᱥᱟᱫᱷᱟᱨᱚᱱ ᱜᱮᱭᱟ, ᱤᱦ ᱦᱚᱸ ᱥᱟᱫᱷᱟᱨᱚᱱ ᱜᱮᱭᱟ, ᱤ ᱨᱮᱭᱟᱜ ᱫᱚ ᱞᱟᱛᱟᱨ ᱥᱮᱫ, ᱤ ᱨᱮᱭᱟᱜ ᱫᱚ ᱪᱮᱛᱟᱱ ᱥᱮᱫ, ᱩ ᱦᱚᱸ ᱥᱟᱫᱷᱟᱨᱚᱱ ᱜᱮᱭᱟ, ᱩᱡ ᱫᱚ ᱪᱮᱛᱟᱱ ᱥᱮᱫ, ᱩᱫ ᱦᱚᱸ ᱪᱮᱛᱟᱱ ᱥᱮᱫ ᱜᱮ, ᱩᱲ ᱫᱚ ᱥᱟᱫᱷᱟᱨᱚᱱ, ᱩᱭ ᱦᱚᱸ ᱥᱟᱫᱷᱟᱨᱚᱱ ᱜᱮᱭᱟ, ᱮ ᱦᱚᱸ ᱥᱟᱫᱷᱟᱨᱚᱱ, ᱮᱯᱷ ᱦᱚᱸ ᱥᱟᱫᱷᱟᱨᱚᱱ, ᱮᱰ ᱦᱚᱸ ᱥᱟᱫᱷᱟᱨᱚᱱ, ᱮᱢ, ᱮᱲ ᱦᱚᱸ ᱪᱮᱛᱟᱱ, ᱚᱱᱟ ᱡᱟᱦᱟᱸ ᱪᱟᱲᱵᱚᱞ ᱞᱮᱠᱟ, ᱪᱮᱬᱮ ᱪᱩᱯᱤᱭᱟᱜ ᱞᱮᱠᱟ, ᱚᱱᱟ ᱫᱚ ᱪᱮᱛᱟᱱ ᱥᱮᱫ, ᱳ ᱫᱚ ᱥᱟᱫᱷᱟᱨᱚᱱ ᱜᱮ, ᱩᱲ ᱨᱩᱭᱟᱹ ᱫᱚ ᱪᱮᱛᱟᱱ ᱥᱮᱫ ᱫᱟᱹᱲ, ᱩᱵ ᱫᱚ ᱥᱟᱫᱷᱟᱨᱚᱱ, ᱟᱹᱣ ᱨᱮᱭᱟᱜ ᱡᱟᱦᱟᱸ ᱪᱟᱲᱵᱚᱞ ᱦᱚᱸ ᱚᱱᱟ ᱪᱩᱯᱤ ᱞᱮᱠᱟ, ᱚᱱᱟ ᱫᱚ ᱪᱮᱛᱟᱱ ᱥᱮᱫ᱾ ᱵᱟᱰᱟᱭ ᱟᱨ ᱵᱩᱡᱷᱟᱹᱣ ᱞᱟᱹᱜᱤᱫ ᱱᱚᱣᱟ ᱫᱚ ᱩᱫᱟᱦᱚᱨᱚᱱᱤᱧ ᱚᱞ ᱟᱠᱟᱫᱼᱟ ᱡᱮ ᱫᱟᱲᱮ ᱜᱮ ᱫᱷᱚᱱ ᱠᱷᱮᱞᱳᱰ ᱯᱚᱛᱚᱵ, ᱡᱟᱦᱟᱸ ᱫᱚ ᱚᱱᱟ ᱨᱮᱱ ᱚᱱᱚᱞᱤᱭᱟᱹ ᱢᱟᱱᱚᱛᱟᱱ ᱯᱚᱱᱰᱤᱛ ᱨᱚᱜᱷᱩᱱᱟᱛᱷ ᱢᱩᱨᱢᱩ᱾ ᱟᱫᱚ ᱚᱱᱟ ᱠᱷᱮᱞᱳᱰ ᱯᱚᱛᱚᱵ, ᱫᱟᱲᱮ ᱜᱮ ᱫᱷᱚᱱ ᱠᱷᱮᱞᱳᱰ ᱯᱚᱛᱚᱵ ᱨᱮᱭᱟᱜ ᱢᱤᱫ ᱵᱟᱨ ᱞᱟᱭᱤᱱ ᱤᱧ ᱚᱞ ᱟᱠᱟᱫᱼᱟ᱾ ᱚᱱᱟ ᱥᱟᱱᱛᱟᱞᱤ ᱚᱞ ᱪᱤᱠᱤ ᱞᱤᱯᱤ ᱛᱮ ᱩᱥᱟᱹᱨᱟ ᱛᱮ ᱪᱮᱫ ᱞᱮᱠᱟ ᱠᱚ ᱚᱞᱟ, ᱚᱱᱟ ᱛᱷᱚᱲᱟ ᱱᱟᱥᱮᱱᱟᱜ ᱤᱧ ᱩᱫᱩᱜ ᱟᱯᱮᱭᱟ ᱩᱫᱟᱦᱚᱨᱚᱱ ᱞᱮᱠᱟᱛᱮ᱾ ᱫᱟᱲᱮ ᱜᱮ ᱫᱷᱚᱱ᱾ ᱛᱚ ᱫᱟᱲᱮ ᱜᱮ ᱫᱚ, ᱫᱚ ᱫᱚ ᱪᱮᱫ ᱞᱮᱠᱟ ᱵᱚ ᱚᱞ ᱠᱟᱜᱼᱟ ᱦᱚᱸ? ᱛᱟᱦᱞᱮ ᱱᱚᱰᱮ ᱫᱚᱵᱚ ᱚᱞᱟ ᱫᱚ ᱱᱚᱝᱠᱟ᱾ ᱟ ᱫᱚ ᱱᱚᱝᱠᱟ ᱥᱤᱢᱯᱩᱞ ᱜᱮᱭᱟ, ᱮᱲᱮ ᱩᱲ ᱚᱠᱟ ᱴᱷᱮᱡ ᱢᱮᱱᱟᱜᱼᱟ? ᱫᱟᱲᱮ, ᱦᱚᱸᱜᱼᱚ ᱱᱚᱰᱮ ᱫᱟᱲᱮ᱾ ᱮ ᱫᱚ ᱪᱮᱫ ᱞᱮᱠᱟ? ᱥᱤᱢᱯᱩᱞ ᱜᱮᱭᱟ, ᱥᱟᱫᱷᱟᱨᱚᱱ ᱜᱮ ᱫᱟᱲᱮ᱾ ᱜᱚ ᱫᱚ ᱪᱮᱫ ᱞᱮᱠᱟ? ᱜᱮ᱾ ᱜᱚ ᱫᱚ ᱱᱚᱝᱠᱟ᱾ ᱮ ᱫᱚ ᱪᱮᱫ ᱞᱮᱠᱟ? ᱜᱮ᱾ ᱱᱚᱜᱼᱚᱭ ᱱᱚᱰᱮ ᱜᱮ᱾ ᱚᱱᱟ ᱫᱚ ᱦᱩᱭᱱᱟ ᱫᱟᱲᱮ ᱜᱮ᱾ ᱫᱷᱚᱱ ᱪᱮᱫ ᱞᱮᱠᱟ ᱦᱩᱭᱩᱜᱼᱟ? ᱫᱚ ᱚᱠᱟ ᱴᱷᱮᱱ ᱢᱮᱱᱟᱜᱼᱟ? ᱫᱚ ᱱᱚᱝᱠᱟ᱾ ᱚᱦᱚᱜ ᱚᱠᱟ ᱴᱷᱮᱡ ᱢᱮᱱᱟᱜᱼᱟ? ᱥᱤᱢᱯᱩᱞ ᱜᱮᱭᱟ, ᱛᱟᱦᱚᱞᱮ ᱱᱚᱝᱠᱟ᱾ ᱚ ᱚᱠᱟ ᱴᱷᱮᱡ ᱢᱮᱱᱟᱜᱼᱟ? ᱚᱱᱟ ᱥᱤᱢᱯᱩᱞ ᱜᱮᱭᱟ᱾ ᱛᱚ ᱱᱚᱣᱟ ᱚᱠᱟ ᱥᱮᱫ ᱨᱮ ᱢᱮᱱᱟᱜᱼᱟ? ᱫᱟᱲᱮ ᱫᱷᱚᱱ, ᱢᱟᱱᱮ ᱫᱟᱲᱮ ᱜᱮ, ᱫᱟᱲᱮ ᱜᱮ ᱫᱷᱚᱱ, ᱴᱷᱤᱠ ᱜᱮᱭᱟ᱾ ᱱᱚᱣᱟ ᱫᱚ ᱠᱷᱮᱞᱳᱰ ᱯᱚᱛᱚᱵ ᱨᱮᱭᱟᱜ ᱧᱩᱛᱩᱢ, ᱴᱷᱤᱠ ᱜᱮᱭᱟ᱾ ᱤᱱᱟᱹ ᱛᱟᱭᱚᱢ ᱢᱮᱱᱟᱜᱼᱟ ᱫᱟᱲᱮ ᱜᱮ ᱫᱷᱚᱱ ᱠᱷᱮᱞᱳᱰ ᱯᱚᱛᱚᱵ ᱨᱤᱱᱤᱡ ᱚᱱᱚᱞᱤᱭᱟᱹ ᱫᱚ ᱯᱚᱱᱰᱤᱛ ᱨᱚᱜᱷᱩᱱᱟᱛᱷ ᱢᱩᱨᱢᱩ ᱠᱟᱱᱟᱭ᱾ ᱪᱮᱫ ᱞᱮᱠᱟ ᱵᱚ ᱚᱞᱟ? ᱫᱟᱲᱮ ᱜᱮ ᱥᱮ ᱱᱚᱣᱟ ᱵᱚᱱ ᱚᱞ ᱠᱮᱫᱟ, ᱚᱱᱟ ᱢᱟᱲᱟᱝ ᱞᱮᱠᱟ ᱵᱚ ᱚᱞᱟ᱾ ᱫᱟᱲᱮ ᱜᱮ ᱫᱷᱚᱱ ᱠᱷᱮᱞᱳᱰ ᱠᱚ ᱟᱠ ᱡᱟᱦᱟᱸ ᱫᱚ ᱛᱟᱦᱞᱮ ᱚᱱᱟ ᱫᱚ ᱱᱚᱝᱠᱟ ᱵᱚ ᱚᱞᱟ᱾ ᱠᱷᱚ ᱞᱟᱹᱜᱤᱫ ᱛᱮᱫᱚ ᱚᱦᱚᱜ ᱤᱧ ᱞᱟᱹᱭ ᱠᱟᱜ ᱯᱮᱭᱟ, ᱛᱟᱦᱞᱮ ᱚᱦᱚᱜ ᱵᱚᱱ ᱚᱞᱟ᱾ ᱛᱟᱦᱞᱮ ᱦᱟᱸᱜ ᱠᱷᱚ ᱦᱩᱭᱱᱟ᱾ ᱟᱨ ᱮ, ᱮ ᱨᱮᱫᱚ ᱪᱮᱫ? ᱚᱱᱟᱴᱟᱜ ᱵᱚᱱ ᱞᱟᱜᱟᱣᱟ, ᱮ᱾ ᱮ ᱨᱮᱫᱚ ᱦᱚᱸᱜᱼᱚ ᱱᱟ ᱮ ᱵᱚᱱ ᱞᱟᱜᱟᱣᱟ᱾ ᱮ ᱫᱚ ᱥᱤᱢᱯᱩᱞ ᱜᱮᱭᱟ, ᱠᱷᱮ᱾ ᱟᱪᱪᱷᱟ, ᱱᱚᱰᱮ ᱱᱟᱥᱮᱱᱟᱜ ᱤᱧ ᱮᱢᱟᱜ ᱠᱟᱱᱟ, ᱡᱮᱦᱮᱛᱩ ᱵᱟᱝ ᱠᱷᱩᱞᱟᱹᱣ ᱮᱱᱟ᱾ ᱦᱟᱭᱯᱷᱮᱱ, ᱠᱷᱮᱞᱳᱰ᱾ ᱞᱚ ᱛᱚ ᱞᱟᱛᱟᱨ ᱥᱮᱫ ᱫᱟᱲᱮ, ᱴᱷᱤᱠ ᱜᱮᱭᱟ? ᱠᱷᱮᱞᱳᱰ, ᱪᱮᱫ ᱞᱮᱠᱟ? ᱠᱷᱮᱞᱳᱰ᱾ ᱚ, ᱡᱟᱦᱟᱸ ᱫᱚ, ᱚᱱᱟ ᱫᱚ ᱢᱩ ᱛᱮ ᱩᱪᱪᱟᱨᱚᱱᱚᱜ ᱠᱟᱱᱟ, ᱡᱟᱦᱟᱸ ᱫᱚ ᱢᱩ ᱴᱩᱸᱰᱟᱹ ᱞᱮᱠᱟ, ᱛᱟᱦᱞᱮ ᱚᱸᱰᱮ ᱠᱷᱮᱞᱳᱰ ᱵᱚ, ᱤᱱᱟᱹ ᱵᱚ ᱞᱟᱜᱟᱣᱟ, ᱢᱩ ᱴᱩᱸᱰᱟᱹ᱾ ᱟᱨ ᱰᱚ, ᱰᱚ ᱩᱰ ᱚᱠᱟ ᱴᱷᱮᱡ ᱢᱮᱱᱟᱜᱼᱟ? ᱠᱷᱮᱞᱳᱰ᱾ ᱠᱷᱮᱞᱳᱰ ᱦᱩᱭᱱᱟ᱾ ᱠᱷᱮᱞᱳᱰ᱾ ᱯᱚᱛᱚᱵ᱾ ᱚ ᱚᱠᱟ ᱴᱷᱮᱡ ᱢᱮᱱᱟᱜᱼᱟ? ᱱᱚᱜᱼᱚᱭ ᱱᱚᱰᱮ᱾ ᱛᱟᱦᱞᱮ ᱚᱱᱟ ᱫᱚ ᱚᱱᱠᱟ ᱵᱚ, ᱚ, ᱚ᱾ ᱪᱮᱫ ᱢᱮᱱᱟᱜᱼᱟ? ᱚ ᱢᱮᱱᱟᱜᱼᱟ᱾ ᱚ᱾ ᱛᱟᱦᱞᱮ ᱚ᱾ ᱛᱚ᱾ ᱛᱚ ᱥᱟᱫᱷᱟᱨᱚᱱ ᱜᱮᱭᱟ᱾ ᱚ ᱥᱟᱫᱷᱟᱨᱚᱱ ᱜᱮᱭᱟ᱾ ᱵᱚ ᱥᱟᱫᱷᱟᱨᱚᱱ ᱜᱮᱭᱟ᱾ ᱱᱚᱣᱟ ᱫᱚ ᱯᱚᱛᱚᱵ ᱦᱩᱭᱱᱟ, ᱴᱷᱤᱠ ᱜᱮᱭᱟ? ᱯᱚᱛᱚᱵ᱾ ᱨᱤᱱᱤᱡ᱾ ᱨᱤᱱᱤᱡ ᱫᱚ ᱪᱮᱫ ᱞᱮᱠᱟ? ᱚᱱᱠᱟ᱾ ᱚᱱᱟ ᱫᱚ ᱤᱨ, ᱤ, ᱱᱚᱜᱼᱚᱭ ᱪᱮᱛᱟᱱ ᱞᱟᱛᱟᱨ ᱥᱮᱫ ᱫᱟᱲᱮ, ᱨᱤ, ᱫᱚᱱᱛᱚ ᱱᱚ ᱥᱟᱫᱷᱟᱨᱚᱱ ᱜᱮᱭᱟ, ᱤᱱ ᱡᱟᱦᱟᱸ ᱠᱚ ᱢᱮᱛᱟᱜ ᱠᱟᱱᱟ, ᱤ ᱞᱟᱛᱟᱨ ᱥᱮᱫ ᱫᱟᱲᱮ, ᱨᱤ, ᱩᱡᱽ, ᱡᱟᱦᱟᱸ ᱫᱚ ᱟᱡ ᱡᱟᱦᱟᱸ ᱵᱚ ᱢᱮᱛᱟᱜ ᱠᱟᱱᱟ, ᱪᱮᱛᱟᱱ ᱥᱮᱫ ᱫᱟᱲᱮ᱾ ᱴᱷᱤᱠ ᱜᱮᱭᱟ? ᱨᱤᱱᱤᱡ᱾ ᱚᱱᱚᱞᱤᱭᱟᱹ, ᱚᱱᱚᱞᱤᱭᱟᱹ᱾ ᱛᱟᱦᱞᱮ ᱚ ᱥᱟᱫᱷᱟᱨᱚᱱ ᱜᱮᱭᱟ, ᱚ ᱱᱚ ᱥᱟᱫᱷᱟᱨᱚᱱ ᱜᱮᱭᱟ, ᱚ ᱥᱟᱫᱷᱟᱨᱚᱱ ᱜᱮᱭᱟ᱾ ᱞᱤᱭᱟᱹ, ᱞᱤᱭᱟᱹ, ᱱᱚᱣᱟ ᱫᱚ ᱞᱟᱛᱟᱨ ᱥᱮᱫ ᱫᱟᱲᱮ, ᱞᱤ, ᱮᱠᱟ ᱤ ᱦᱚᱸ ᱞᱟᱛᱟᱨ ᱥᱮᱫ ᱫᱟᱲᱮ, ᱭᱚ ᱥᱟᱫᱷᱟᱨᱚᱱ ᱜᱮᱭᱟ᱾ ᱤᱭᱟᱹ, ᱤᱭᱟᱹ ᱨᱮᱭᱟᱜ ᱫᱚ ᱡᱟᱦᱟᱸ ᱫᱚ ᱤᱭᱟᱹ, ᱛᱟᱦᱞᱮ ᱤᱭᱟᱹ, ᱚᱱᱟ ᱫᱚ ᱜᱟᱹᱦᱞᱟᱹ ᱴᱩᱸᱰᱟᱹ, ᱡᱮᱦᱮᱛᱩ ᱤᱭᱟᱹ ᱜᱟᱹᱦᱞᱟᱹᱜ ᱠᱟᱱᱟ ᱩᱪᱪᱟᱨᱚᱱ, ᱚᱱᱟᱛᱮ ᱤᱭᱟᱹ ᱚ ᱟᱨ ᱢᱩ ᱴᱩᱸᱰᱟᱹᱧ ᱞᱟᱜᱟᱣ ᱠᱮᱫᱟ᱾ ᱴᱷᱤᱠ ᱜᱮᱭᱟ, ᱚᱱᱟ ᱫᱚ ᱜᱟᱹᱦᱞᱟᱹ ᱛᱮ ᱜᱮ ᱚᱱᱚᱞᱤᱭᱟᱹ᱾ ᱨᱚᱜᱷᱩᱱᱟᱛᱷ᱾ ᱛᱟᱦᱞᱮ ᱪᱮᱫ ᱵᱚ ᱞᱟᱜᱟᱣ? ᱤᱨ᱾ ᱨᱚ᱾ ᱚ᱾ ᱚ᱾ ᱯᱷᱤᱨ ᱚ᱾ ᱜᱷᱩ᱾ ᱜᱚ ᱟᱨ ᱚᱦᱚ ᱟᱨ ᱩ ᱢᱮᱥᱟ ᱠᱟᱛᱮ ᱜᱩ ᱦᱩᱭᱩᱜᱼᱟ᱾ ᱡᱮᱭᱥᱮ ᱜᱩ ᱫᱚ ᱤᱧ ᱢᱟᱲᱟᱝ ᱤᱧ ᱞᱟᱹᱭᱟᱫ ᱯᱮ ᱛᱟᱦᱮᱱᱟ ᱡᱮ ᱚᱱᱟ ᱠᱟᱱᱟ ᱜᱩ, ᱜᱩ᱾ ᱛᱟᱦᱞᱮ ᱱᱚᱣᱟ ᱨᱮᱫᱚ ᱚᱦᱚ, ᱚ, ᱟᱨ ᱱᱚᱣᱟ ᱫᱚ ᱚᱦᱚ, ᱟᱨ ᱱᱚᱣᱟ ᱫᱚ ᱩ, ᱚᱱᱟ ᱦᱩᱭᱩᱜ ᱠᱟᱱᱟ ᱜᱩ᱾ ᱴᱷᱤᱠ ᱜᱮᱭᱟ, ᱚᱱᱟ ᱦᱩᱭᱱᱟ ᱜᱩ᱾ ᱴᱷᱤᱠ ᱜᱮᱭᱟ, ᱟᱫᱚ ᱜᱩ ᱫᱚ ᱴᱷᱤᱠ ᱚᱱᱠᱟ ᱜᱮ᱾ ᱛᱟᱦᱞᱮ ᱨᱚ, ᱱᱚᱣᱟ ᱫᱚ ᱱᱚᱝᱠᱟ, ᱚᱜ ᱫᱚ, ᱚᱦᱚᱜ ᱫᱚ ᱱᱚᱝᱠᱟ, ᱟᱨ ᱩ ᱫᱚ ᱥᱟᱫᱷᱟᱨᱚᱱ ᱜᱮᱭᱟ, ᱚᱸᱰᱮ ᱵᱚᱱ ᱧᱮᱞ ᱠᱮᱜᱼᱟ ᱨᱚᱜᱷᱩ᱾ ᱴᱷᱤᱠ ᱜᱮᱭᱟ, ᱱᱟᱛᱷ, ᱱᱟ ᱫᱚ ᱱᱚᱝᱠᱟ ᱥᱟᱫᱷᱟᱨᱚᱱ ᱜᱮᱭᱟ, ᱮᱢ ᱫᱚ, ᱟ ᱫᱚ ᱥᱟᱫᱷᱟᱨᱚᱱ ᱜᱮᱭᱟ, ᱟᱨ ᱚᱱᱟ ᱟ, ᱱᱚᱣᱟ ᱟ ᱥᱟᱫᱷᱟᱨᱚᱱ, ᱛᱷᱚ, ᱨᱚᱜᱷᱩᱱᱟᱛᱷ, ᱪᱮᱫ ᱠᱟᱱᱟ? ᱨᱚᱜᱷᱩᱱᱟᱛᱷ᱾ ᱛᱟᱦᱞᱮ ᱱᱟᱛᱷ, ᱚ ᱦᱚᱸ ᱥᱟᱫᱷᱟᱨᱚᱱ ᱜᱮᱭᱟ, ᱟᱨ ᱚᱦᱚᱜ ᱵᱚ ᱞᱟᱜᱟᱣᱟ ᱨᱚᱜᱷᱩᱱᱟᱛᱷ᱾ ᱚᱛ ᱟᱨ ᱚᱦᱚᱜ, ᱢᱟᱱᱮ ᱱᱟᱛᱷ ᱫᱚ, ᱨᱚᱜᱷᱩᱱᱟᱛᱷ ᱫᱚ ᱱᱚᱝᱠᱟ ᱵᱚ ᱚᱞᱟ ᱛᱚ, ᱛᱟᱦᱞᱮ ᱱᱚᱣᱟ ᱨᱮᱫᱚ ᱛᱚ ᱟᱨ ᱱᱚᱣᱟ ᱨᱮᱫᱚ ᱚᱦᱚᱜ, ᱚᱱᱠᱟ᱾ ᱴᱷᱤᱠ ᱜᱮᱭᱟ, ᱛᱟᱦᱞᱮ ᱪᱮᱫ ᱦᱩᱭᱱᱟ? ᱚ ᱟᱨ ᱚᱦᱚᱜ, ᱨᱚᱜᱷᱩᱱᱟᱛᱷ᱾ ᱴᱷᱤᱠ ᱜᱮᱭᱟ, ᱢᱩᱨᱢᱩ᱾ ᱢᱩ ᱫᱚ ᱞᱟᱛᱟᱨ ᱥᱮᱫ, ᱮᱢ ᱨᱮᱭᱟᱜ ᱫᱚ ᱞᱟᱛᱟᱨ ᱥᱮᱫ ᱫᱟᱲᱮ, ᱢᱩ ᱨᱮᱭᱟᱜ ᱫᱚ, ᱩ ᱫᱚ ᱥᱟᱫᱷᱟᱨᱚᱱ ᱜᱮᱭᱟ ᱱᱚᱝᱠᱟ᱾ ᱴᱷᱤᱠ ᱜᱮᱭᱟ, ᱤᱨ ᱫᱚ ᱪᱮᱛᱟᱱ ᱥᱮᱫ, ᱟᱨ ᱢᱚ ᱫᱚ ᱟᱨ ᱚᱱᱠᱟ ᱜᱮ ᱢᱩᱨᱢᱩ᱾ ᱴᱷᱤᱠ ᱜᱮᱭᱟ, ᱩᱱᱤ ᱢᱩᱨᱢᱩ ᱠᱟᱱᱟᱭ᱾ ᱠᱚ ᱫᱚ ᱞᱟᱛᱟᱨ ᱥᱮᱫ, ᱪᱮᱛᱟᱱ ᱥᱮᱫ, ᱛᱟᱨᱯᱚᱨᱮ ᱟ, ᱟ ᱥᱟᱫᱷᱟᱨᱚᱱ ᱜᱮᱭᱟ, ᱱᱟᱭ, ᱱᱚᱣᱟ ᱫᱚ ᱥᱟᱫᱷᱟᱨᱚᱱ ᱜᱮᱭᱟ, ᱟ ᱟᱨ ᱭᱚ ᱦᱚᱸ ᱥᱟᱫᱷᱟᱨᱚᱱ ᱜᱮᱭᱟ᱾ ᱢᱮᱱᱠᱷᱟᱱ ᱩᱱᱤ ᱫᱚ ᱨᱚᱜᱷᱩᱱᱟᱛᱷ ᱢᱩᱨᱢᱩ ᱠᱟᱱᱟᱭ, ᱴᱷᱤᱠ ᱜᱮᱭᱟ᱾ ᱚᱱᱠᱟᱜᱮ ᱱᱚᱣᱟ ᱠᱷᱮᱞᱳᱰ, ᱱᱚ ᱫᱚ ᱥᱟᱫᱷᱟᱨᱚᱱ ᱜᱮᱭᱟ, ᱱᱚ, ᱚ, ᱱᱚᱣᱟ, ᱢᱟᱱᱮ ᱣᱟ, ᱚᱱᱟᱴᱟᱜ, ᱱᱚᱣᱟ, ᱱᱚᱝᱠᱟ, ᱟ, ᱠᱷᱮᱞᱳᱰ, ᱠᱷᱮᱞᱳᱰ᱾ ᱠᱷᱚ ᱫᱚ ᱚᱱᱠᱟ ᱦᱩᱭᱩᱜᱼᱟ, ᱚᱱᱠᱟ ᱵᱚ ᱚᱞᱟ ᱛᱚ ᱠᱷᱚ ᱫᱚ᱾ ᱠᱷᱮ, ᱱᱚᱣᱟ ᱫᱚ ᱠᱷᱮ᱾ ᱛᱟᱦᱞᱮ ᱱᱚᱣᱟ ᱨᱮᱫᱚ ᱪᱮᱫ ᱵᱚ ᱚᱞᱟ? ᱟᱨ ᱫᱚ ᱟᱝ ᱵᱚ ᱚᱞᱟ, ᱱᱚᱣᱟ ᱫᱚ ᱚᱦᱚ ᱵᱚ ᱚᱞᱟ, ᱱᱚᱣᱟ ᱫᱚ ᱟᱨ ᱤ ᱜᱮ, ᱚᱱᱟ ᱫᱚ ᱤ ᱫᱚ ᱱᱚᱰᱮ ᱡᱟᱦᱟᱸ ᱴᱷᱮᱡ ᱵᱚᱱ ᱧᱮᱞ ᱠᱮᱫ ᱫᱚ ᱠᱷᱮᱞ, ᱴᱷᱤᱠ ᱜᱮᱭᱟ᱾ ᱛᱚ ᱚᱱᱠᱟ ᱜᱮ ᱠᱷᱮᱞᱳᱰ, ᱱᱚᱣᱟ ᱠᱷᱮᱞᱳᱰ ᱟ ᱫᱚ ᱪᱮᱛᱟᱱ ᱥᱮᱫ, ᱚᱦᱚᱜ ᱫᱚ ᱥᱟᱫᱷᱟᱨᱚᱱ, ᱟᱫᱚ ᱠᱷᱮ ᱮ ᱞᱚ, ᱠᱷᱮᱞᱳ, ᱞᱚ ᱫᱚ ᱞᱟᱛᱟᱨ ᱥᱮᱫ, ᱞᱚ ᱚ ᱫᱚ ᱥᱟᱫᱷᱟᱨᱚᱱ ᱜᱮᱭᱟ᱾ ᱟᱨ ᱦᱚᱸᱜᱼᱚᱭ ᱚᱱᱟ ᱡᱮ ᱱᱚ ᱡᱟᱦᱟᱸ ᱫᱚ ᱪᱮᱫ ᱠᱚ ᱢᱮᱛᱟᱜᱼᱟ, ᱪᱮᱛᱟᱱ ᱨᱮ ᱢᱩ ᱴᱩᱸᱰᱟᱹ, ᱠᱷᱮᱞᱳ, ᱚ ᱪᱮᱛᱟᱱ ᱨᱮ ᱠᱷᱮᱞᱳ, ᱢᱩ ᱴᱩᱸᱰᱟᱹ ᱟᱨ ᱳᱰ ᱫᱚ ᱥᱟᱫᱷᱟᱨᱚᱱ ᱠᱷᱮᱞᱳᱰ᱾ ᱴᱷᱤᱠ ᱜᱮᱭᱟ᱾ ᱯᱚᱛᱚᱵ, ᱯᱚᱛᱚᱵ, ᱯᱚ ᱫᱚ ᱚᱱᱠᱟ, ᱯᱚ, ᱚ, ᱚ ᱫᱚ ᱥᱟᱫᱷᱟᱨᱚᱱ ᱜᱮᱭᱟ, ᱚ ᱦᱚᱸ ᱥᱟᱫᱷᱟᱨᱚᱱ ᱜᱮᱭᱟ, ᱚ ᱦᱚᱸ ᱥᱟᱫᱷᱟᱨᱚᱱ ᱜᱮᱭᱟ, ᱟᱨ ᱵᱚ ᱦᱚᱸ ᱥᱟᱫᱷᱟᱨᱚᱱ ᱜᱮᱭᱟ᱾ ᱚᱱᱟ ᱦᱩᱭᱩᱜ ᱠᱟᱱᱟ ᱠᱷᱮᱞᱳᱰ ᱯᱚᱛᱚᱵ᱾ ᱴᱷᱤᱠ ᱜᱮᱭᱟ᱾ ᱚᱱᱠᱟ ᱥᱟᱱᱛᱟᱲᱤ ᱛᱮᱠᱚ ᱚᱞᱟ ᱠᱷᱮᱞᱳᱰ ᱯᱚᱛᱚᱵ ᱨᱮᱭᱟᱜ ᱢᱩᱬᱩᱫ ᱠᱟᱛᱷᱟ᱾ ᱴᱷᱤᱠ ᱜᱮᱭᱟ᱾ ᱛᱟᱨᱯᱚᱨᱮ ᱪᱮᱫ ᱢᱮᱱᱟᱜᱼᱟ? ᱟᱨ ᱱᱚᱣᱟ ᱠᱷᱮᱞᱳᱰ ᱯᱚᱛᱚᱵ ᱨᱮᱭᱟᱜ, ᱛᱟᱦᱞᱮ ᱤ ᱫᱚ ᱪᱮᱫ ᱞᱮᱠᱟ ᱪᱮᱛᱟᱱ ᱥᱮᱫ ᱠᱚ ᱨᱮ, ᱮ ᱥᱟᱫᱷᱟᱨᱚᱱ ᱜᱮᱭᱟ, ᱨᱮ, ᱭᱚ ᱦᱚᱸ ᱥᱟᱫᱷᱟᱨᱚᱱ ᱜᱮᱭᱟ, ᱚ ᱦᱚᱸ ᱥᱟᱫᱷᱟᱨᱚᱱ ᱜᱮᱭᱟ, ᱚᱱᱟ ᱚ, ᱭᱟ, ᱟᱨ ᱭᱟ ᱦᱚᱸ, ᱚᱱᱟ ᱜᱚ ᱫᱚ ᱨᱮᱭᱟᱜ ᱫᱚ ᱚᱱᱟ ᱚᱜ ᱵᱚ ᱞᱟᱜᱟᱣᱟ, ᱨᱮᱭᱟᱜ᱾ ᱟᱪᱪᱷᱟ, ᱚᱱᱟ ᱫᱚ ᱟ ᱠᱟᱱᱟ, ᱨᱮᱭᱟᱜ, ᱟ ᱠᱟᱱᱟ, ᱥᱟᱫᱷᱟᱨᱚᱱ ᱜᱮᱭᱟ, ᱨᱮᱭᱟᱜ, ᱚᱱᱟ ᱫᱚ ᱜᱚ ᱵᱚ ᱞᱟᱜᱟᱣᱟ, ᱚᱱᱟ ᱜᱚ ᱨᱮᱫᱚ᱾ ᱢᱩᱬᱩᱫ, ᱟᱫᱚ ᱢᱩᱬᱩᱫ ᱢᱟᱱᱮ ᱢᱩᱞ ᱠᱟᱛᱷᱟ ᱡᱟᱦᱟᱸ ᱫᱚ ᱢᱩᱬᱩᱫ᱾ ᱛᱟᱦᱞᱮ ᱪᱮᱫ? ᱢᱚ ᱞᱟᱛᱟᱨ ᱥᱮᱫ, ᱩ ᱫᱚ ᱥᱟᱫᱷᱟᱨᱚᱱ ᱜᱮᱭᱟ, ᱚᱱᱟ ᱥᱩᱫᱷᱩ ᱛᱟᱦᱞᱮ ᱨᱮᱭᱟᱜ ᱪᱮᱛᱟᱱ ᱥᱮᱫ ᱩ ᱥᱟᱫᱷᱟᱨᱚᱱ ᱜᱮᱭᱟ᱾ ᱛᱟᱨᱯᱚᱨ ᱪᱮᱫ ᱢᱮᱱᱟᱜᱼᱟ? ᱛᱚ ᱢᱮᱱᱟᱜᱼᱟ᱾ ᱛᱟᱦᱞᱮ ᱢᱩᱬᱩᱫ, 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 ᱢᱩᱬᱩᱫ᱾ ᱴᱷᱤᱠ ᱜᱮᱭᱟ, ᱚᱱᱟ ᱞᱮᱠᱟ ᱜᱤᱧ ᱚᱞ ᱮᱫᱟ᱾ ᱢᱩᱬᱩᱫ, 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 ᱚᱱᱟ ᱫᱚ ᱢᱩᱬᱩᱫ ᱠᱟᱱᱟ, ᱴᱷᱤᱠ ᱜᱮᱭᱟ᱾ ᱟᱪᱪᱷᱟ, ᱢᱩᱬᱩᱫ ᱫᱚ, ᱢᱩᱬᱩᱫ ᱫᱚ ᱚᱱᱟ ᱠᱟᱱᱟ᱾ ᱢᱩᱬᱩᱫ ᱠᱟᱛᱷᱟ ᱞᱮᱠᱟ, ᱟ ᱫᱚ ᱪᱮᱛᱟᱱ ᱥᱮ, ᱟ ᱫᱚ ᱥᱟᱫᱷᱟᱨᱚᱱ ᱜᱮᱭᱟ, ᱚᱦᱚᱜ ᱦᱚᱸ ᱟᱨ ᱚᱦᱚᱜ ᱦᱚᱸ ᱚᱱᱟ ᱠᱟᱱᱟ ᱠᱟᱛᱷᱟ᱾ ᱴᱷᱤᱠ ᱜᱮᱭᱟ, ᱫᱚ ᱫᱚ ᱪᱮᱛᱟᱱ ᱥᱮᱫ ᱫᱟᱲᱮ᱾ ᱫᱚ, ᱫᱤᱱᱩ ᱢᱤᱫ ᱨᱮᱸᱜᱮᱡ᱾ ᱫᱤᱱᱩ, ᱫᱚ ᱫᱚ ᱪᱮᱛᱟᱱ ᱥᱮᱫ ᱛᱟᱦᱮᱸ, ᱤ ᱫᱚ ᱞᱟᱛᱟᱨ ᱥᱮᱫ᱾ ᱱᱚᱣᱟ ᱫᱚ ᱥᱟᱫᱷᱟᱨᱚᱱ ᱜᱮᱭᱟ, ᱩ ᱦᱚᱸ ᱥᱟᱫᱷᱟᱨᱚᱱ᱾ ᱫᱤᱱᱩ ᱢᱤᱫ, ᱱᱚᱣᱟ ᱫᱚ ᱪᱮᱛᱟᱱ ᱥᱮᱫ, ᱤ ᱦᱚᱸ ᱞᱟᱛᱟᱨ ᱥᱮᱫ, ᱫᱚ ᱫᱚ ᱪᱮᱛᱟᱱ ᱥᱮᱫ ᱫᱟᱲᱮ, ᱢᱤᱫ ᱨᱮᱸᱜᱮᱡ, ᱨᱮ, ᱨᱮ, ᱤ, ᱤ, ᱱᱚᱣᱟ ᱨᱮ ᱢᱩ ᱴᱩᱸᱰᱟᱹ ᱨᱮᱸᱜᱮ, ᱜᱚ, ᱮ, ᱟᱨ ᱱᱚᱣᱟ ᱫᱚ ᱟᱡ ᱫᱚ ᱞᱟᱛᱟᱨ ᱥᱮᱫ ᱨᱮᱸᱜᱮᱡ᱾ ᱦᱚᱯᱚᱱ, ᱦᱚ ᱫᱚ ᱥᱟᱫᱷᱟᱨᱚᱱ ᱜᱮᱭᱟ, ᱚ ᱦᱚᱸ ᱥᱟᱫᱷᱟᱨᱚᱱ ᱜᱮᱭᱟ, ᱚᱱᱟ ᱚ ᱦᱚᱸ ᱥᱟᱫᱷᱟᱨᱚᱱ, ᱯᱚ ᱟᱨ ᱫᱚᱱᱛᱚ ᱦᱚᱸ ᱥᱟᱫᱷᱟᱨᱚᱱ ᱜᱮᱭᱟ᱾ ᱦᱚᱯᱚᱱ, ᱴᱷᱤᱠ ᱜᱮᱭᱟ, ᱡᱮᱭᱥᱮ ᱱᱚᱜᱼᱚᱭ ᱦᱚ, ᱚᱸᱰᱮ ᱦᱚ ᱦᱚᱸ ᱥᱟᱫᱷᱟᱨᱚᱱ ᱜᱮᱭᱟ, ᱚ ᱦᱚᱸ ᱥᱟᱫᱷᱟᱨᱚᱱ ᱜᱮᱭᱟ, ᱚ ᱫᱚ ᱱᱚᱝᱠᱟ ᱟᱨ ᱚ ᱦᱚᱸ ᱥᱟᱫᱷᱟᱨᱚᱱ, ᱫᱚᱱᱛᱚ ᱱᱚ ᱦᱚᱸ ᱥᱟᱫᱷᱟᱨᱚᱱ ᱜᱮᱭᱟ᱾ ᱦᱚᱯᱚᱱ, ᱦᱚᱯᱚᱱ᱾ ᱮ, ᱮ, ᱮ ᱢᱟᱱᱮ ᱚᱱᱟ ᱮ, ᱮ, ᱛᱟᱦᱮ, ᱛᱚ ᱫᱚ ᱱᱚᱰᱮ ᱛᱟ ᱥᱟᱫᱷᱟᱨᱚᱱ ᱜᱮᱭᱟ, ᱟ ᱦᱚᱸ ᱥᱟᱫᱷᱟᱨᱚᱱ ᱜᱮᱭᱟ᱾ ᱮ, ᱦᱚ ᱢᱟᱱᱮ ᱱᱚᱰᱮ ᱦᱮ, ᱛᱟᱦᱮ, ᱛᱟ, ᱦᱚᱯᱚᱱ ᱮ, ᱛᱟᱦᱮ ᱠᱟᱱᱟ, ᱠᱟᱱᱟ᱾ ᱠᱚ ᱫᱚ ᱪᱮᱛᱟᱱ ᱥᱮᱫ ᱫᱟᱲᱮ᱾ ᱟᱫᱚ ᱥᱟᱫᱷᱟᱨᱚᱱ ᱜᱮᱭᱟ, ᱱᱚᱣᱟ ᱫᱚ ᱦᱚᱸ ᱜᱮᱭᱟ, ᱱᱚᱣᱟ ᱦᱚᱸ ᱥᱟᱫᱷᱟᱨᱚᱱ ᱠᱟᱱᱟ᱾ ᱛᱚ, ᱱᱚᱜᱼᱚ ᱱᱚᱝᱠᱟ ᱠᱚ ᱚᱞᱟ ᱥᱟᱱᱛᱟᱲᱤ ᱛᱮ᱾ ᱚᱞ ᱪᱤᱠᱤ ᱞᱤᱯᱤ ᱩᱥᱟᱹᱨᱟ ᱚᱞ ᱫᱚ ᱱᱚᱜᱼᱚ ᱱᱚᱝᱠᱟ, ᱴᱷᱤᱠ ᱜᱮᱭᱟ? ᱛᱚ, ᱱᱚᱣᱟ ᱛᱟᱭᱚᱢ ᱦᱚᱸ ᱠᱞᱟᱥ ᱨᱮ ᱱᱚᱣᱟ ᱜᱮ ᱢᱤᱫ ᱫᱤᱱ ᱵᱚᱱ ᱪᱚᱨᱪᱟᱭᱟ᱾ ᱟᱨ ᱵᱷᱤᱰᱤᱭᱳ ᱪᱮᱫ ᱞᱮᱠᱟ ᱯᱮ ᱵᱩᱡᱷᱟᱹᱣᱟ, ᱠᱚᱢᱮᱱᱴ ᱠᱟᱛᱮ ᱯᱮ ᱵᱟᱰᱟᱭ ᱦᱚᱪᱚᱧ ᱛᱟᱵᱚᱱᱟ᱾ ᱟᱨ ᱛᱮᱦᱮᱧᱟᱜ ᱠᱞᱟᱥ ᱫᱚ ᱱᱚᱰᱮ ᱜᱮᱵᱚ ᱡᱤᱨᱟᱹᱣ᱾